ᱛᱮᱦᱮᱧ ᱠᱷᱚᱵᱚᱨ ᱠᱟᱜᱚᱡᱽ ᱛᱮ ᱵᱟᱰᱟᱭ ᱧᱟᱢ ᱮᱱᱟ ᱡᱮ ᱯᱩᱨᱵᱤ ᱥᱤᱝᱵᱷᱩᱢ ᱡᱤᱞᱟᱹ ᱡᱷᱟᱲᱠᱷᱚᱸᱰ ᱨᱮᱭᱟᱜ ᱪᱟᱠᱩᱞᱤᱭᱟᱹ ᱛᱷᱟᱱᱟ ᱥᱳᱱᱟᱦᱟᱛᱩ ᱯᱚᱧᱪᱟᱭᱮᱛ ᱢᱟᱞᱠᱷᱟᱢ ᱟᱹᱛᱩ ᱨᱤᱱᱤᱡ ᱨᱚᱛᱚᱱ ᱦᱟᱸᱥᱫᱟᱜᱟᱜ ᱯᱚᱨᱤᱵᱟᱨ ᱪᱮᱛᱟᱱ ᱨᱮ ᱰᱟᱹᱱ ᱧᱩᱛᱩᱢ ᱛᱮ 15,000 ᱴᱟᱠᱟ ᱠᱚ ᱰᱟᱸᱰᱚᱢ ᱠᱮᱫᱮᱭᱟ ᱟᱨ ᱵᱟᱭ ᱮᱢ ᱫᱟᱲᱮᱭᱟᱫ ᱠᱷᱟᱱ 40,000 ᱴᱟᱠᱟ ᱨᱤᱱ ᱵᱟᱨᱭᱟ ᱰᱟᱹᱝᱨᱤ ᱠᱚ ᱤᱫᱤ ᱠᱮᱫ ᱠᱤᱱᱟ ᱟᱨ ᱟᱹᱛᱩ ᱠᱷᱚᱡ ᱦᱚᱸ ᱨᱚᱛᱚᱱ ᱦᱟᱸᱥᱫᱟ ᱟᱨ ᱟᱡ ᱵᱟᱹᱦᱩ ᱫᱚᱠᱚ ᱞᱟᱜᱟ ᱠᱮᱫ ᱠᱤᱱᱟ᱾ ᱛᱚ, ᱱᱚᱣᱟ ᱢᱤᱫᱴᱟᱝ ᱟᱹᱰᱤ ᱚᱱᱱᱭᱟᱭᱯᱩᱨᱱ ᱢᱤᱫᱴᱟᱝ ᱜᱷᱚᱴᱱᱟ ᱦᱩᱭ ᱟᱠᱟᱱᱟ᱾ ᱱᱚᱣᱟ ᱠᱷᱤᱞᱟᱯ ᱨᱮ ᱤᱧ ᱥᱟᱞᱠᱷᱟᱱ ᱢᱩᱨᱢᱩ, ᱮᱠᱥ ᱮᱢᱯᱤ, ᱛᱮᱦᱮᱧ ᱯᱩᱨᱵᱤ ᱥᱤᱝᱵᱷᱩᱢ ᱡᱤᱞᱟᱹ ᱨᱤᱱᱤᱡ ᱰᱤᱯᱴᱤ ᱠᱚᱢᱤᱥᱚᱱᱟᱨ ᱴᱷᱮᱱ ᱪᱤᱴᱷᱤ ᱚᱞ ᱠᱟᱛᱮ ᱱᱮᱭᱟᱭ ᱞᱟᱹᱜᱤᱫ ᱤᱧ ᱢᱟᱝ ᱟᱠᱟᱫᱼᱟ᱾ ᱚᱱᱠᱟ ᱫᱚ ᱨᱚᱛᱚᱱ ᱦᱟᱸᱥᱫᱟ ᱪᱟᱠᱩᱞᱤᱭᱟᱹ ᱛᱷᱟᱱᱟ ᱨᱮ ᱟᱡ ᱥᱮᱫ ᱠᱷᱚᱡ ᱦᱚᱸ ᱥᱤᱠᱟᱭᱚᱛ ᱮ ᱫᱟᱨᱡᱽ ᱟᱠᱟᱫᱼᱟ᱾ ᱡᱚᱦᱟᱨ᱾